ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ UG 6 semester DAC 5 Santali ᱯᱷᱳᱱᱳᱞᱚᱡᱤ ᱥᱮ ᱥᱟᱱᱛᱟᱞᱤ ᱟᱲᱟᱝ ᱥᱟᱬᱮᱥ ᱠᱷᱚᱱ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱚᱦᱚᱫ ᱫᱚ ᱚᱠᱟ ᱠᱚ ᱢᱮᱛᱟᱜᱼᱟ? ᱛᱮᱞᱟ, ᱚᱦᱚᱫ ᱪᱤᱠᱤ ᱫᱚ ᱮᱥᱠᱟᱨ ᱛᱮ ᱛᱟᱹᱯᱩᱜ ᱠᱮᱪᱮᱫ ᱟᱲᱟᱝ ᱚ, ᱟᱡ, ᱩᱫ, ᱳᱵ, ᱤᱦ ᱨᱮ ᱞᱟᱜᱟᱫ ᱥᱮ ᱡᱟᱯᱟᱜ ᱠᱟᱛᱮ ᱛᱟᱹᱯᱩᱫ ᱟᱲᱟᱝ ᱮ ᱦᱚᱫ ᱩᱰᱩᱠᱟ᱾ ᱯᱟᱲᱦᱟᱲ ᱠᱮᱪᱮᱫ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱪᱤᱠᱤ ᱠᱚ ᱟᱲᱟᱝᱚᱜ ᱡᱚᱠᱷᱮᱡ ᱢᱚᱪᱟ ᱨᱮᱭᱟᱜ ᱦᱟᱣᱮᱫ ᱦᱚᱭ ᱢᱚᱪᱟ ᱵᱷᱤᱛᱨᱤ ᱚᱠᱟ ᱨᱮᱦᱚᱸ ᱵᱟᱝ ᱛᱟᱹᱯᱩᱜ ᱛᱟᱦᱮᱸ ᱠᱟᱛᱮ ᱯᱩᱥᱴᱟᱹ ᱥᱟᱺᱦᱤᱡ ᱟᱲᱟᱝᱚᱜᱼᱟ, ᱚᱱᱮ ᱚᱱᱠᱟᱱ ᱪᱤᱠᱤ ᱠᱚᱜᱮ ᱯᱟᱲᱦᱟᱲ ᱠᱮᱪᱮᱫ ᱟᱲᱟᱝ ᱵᱚᱱ ᱢᱮᱛᱟᱜᱼᱟ᱾ ᱡᱮᱞᱮᱠᱟ, ᱚᱛ, ᱟᱠ, ᱤᱥ, ᱩᱪ, ᱮᱯ, ᱳᱴ᱾ ᱛᱟᱹᱯᱩᱜ ᱠᱮᱪᱮᱫ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱪᱤᱠᱤ ᱠᱚ ᱟᱲᱟᱝᱚᱜ ᱡᱚᱠᱷᱮᱡ ᱢᱚᱪᱟ ᱨᱮᱭᱟᱜ ᱦᱟᱣᱮᱫ ᱦᱚᱭ ᱢᱚᱪᱟ ᱵᱷᱤᱛᱨᱤ ᱨᱮ ᱱᱟᱥᱮ ᱛᱟᱹᱯᱩᱜ ᱛᱟᱦᱮᱸ ᱠᱟᱛᱮ ᱟᱲᱟᱝᱚᱜᱼᱟ, ᱚᱱᱮ ᱚᱱᱠᱟᱱ ᱪᱤᱠᱤ ᱠᱚᱜᱮ ᱛᱟᱹᱯᱩᱜ ᱠᱮᱪᱮᱫ ᱟᱲᱟᱝ ᱵᱚᱱ ᱢᱮᱛᱟᱜᱼᱟ᱾ ᱡᱮᱞᱮᱠᱟ, ᱚ, ᱟᱡ, ᱤᱦ, ᱩᱫ, ᱮᱰ, ᱩᱵ᱾ ᱨᱟᱲᱟᱝ ᱠᱮᱪᱮᱫ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱪᱤᱠᱤ ᱠᱚ ᱟᱲᱟᱝᱚᱜ ᱡᱚᱠᱷᱮᱡ ᱢᱚᱪᱟ ᱨᱮᱭᱟᱜ ᱦᱟᱣᱮᱫ ᱦᱚᱭ ᱢᱩ ᱥᱮᱫ ᱛᱮ ᱚᱰᱚᱠᱚᱜ ᱛᱮ ᱢᱩ ᱨᱟᱦᱟ ᱛᱮ ᱟᱲᱟᱝᱚᱜᱼᱟ, ᱚᱱᱮ ᱚᱱᱠᱟᱱ ᱪᱤᱠᱤ ᱠᱚᱜᱮ ᱨᱟᱲᱟᱝ ᱠᱮᱪᱮᱫ ᱟᱲᱟᱝ ᱵᱚᱱ ᱢᱮᱛᱟᱜᱼᱟ᱾ ᱡᱮᱞᱮᱠᱟ, ᱚᱝ, ᱟᱢ, ᱤᱧ, ᱩᱲ, ᱮᱱ, ᱳᱝ᱾ ᱡᱮᱛᱞᱮᱫ ᱠᱮᱪᱮᱫ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱪᱤᱠᱤ ᱠᱚ ᱨᱟᱲᱟᱝ ᱠᱮᱪᱮᱫ ᱟᱲᱟᱝ ᱮᱛᱚᱢ ᱠᱟᱛᱮ ᱮᱴᱟᱜ ᱪᱤᱠᱤ ᱠᱚᱨᱮ ᱡᱮᱞᱮᱫᱚᱜᱼᱟ, ᱚᱱᱮ ᱚᱱᱠᱟᱱ ᱪᱤᱠᱤ ᱠᱚᱜᱮ ᱡᱮᱛᱞᱮᱫ ᱠᱮᱪᱮᱫ ᱟᱲᱟᱝ ᱵᱚᱱ ᱢᱮᱛᱟᱜᱼᱟ᱾ ᱡᱮᱞᱮᱠᱟ, ᱚᱞ, ᱟᱹᱣ, ᱤᱨ, ᱩᱭ, ᱮᱲ, ᱳᱦ᱾ ᱟᱲᱟᱝ ᱫᱚ ᱪᱮᱫ ᱠᱚ ᱢᱮᱛᱟᱜ ᱠᱟᱱᱟ? ᱛᱮᱞᱟ, ᱟᱲᱟᱝ ᱢᱮᱱᱛᱮ ᱫᱚ ᱵᱩᱡᱷᱟᱹᱜᱼᱟ ᱢᱟᱹᱱᱢᱤ ᱢᱚᱪᱟ ᱨᱮᱭᱟᱜ ᱚᱱᱠᱟᱱ ᱥᱟᱰᱮ ᱡᱟᱦᱟᱸ ᱟᱸᱡᱚᱢ ᱠᱚ ᱟᱹᱰᱤ ᱟᱞᱜᱟ ᱛᱮᱠᱚ ᱵᱩᱡᱽ ᱧᱟᱢᱟ ᱪᱮᱫ ᱨᱚᱲ ᱮᱱᱟ ᱢᱮᱱᱛᱮ᱾ ᱰᱟᱴᱟ ᱠᱷᱚᱱ ᱩᱪᱪᱟᱨᱚᱱᱚᱜ ᱠᱟᱱ ᱟᱲᱟᱝ ᱠᱚᱫᱚ ᱚᱠᱟ ᱠᱚ ᱠᱟᱱᱟ? ᱛᱮᱞᱟ, ᱚᱛ᱾ ᱨᱟᱦᱟ ᱟᱲᱟᱝ ᱫᱚ ᱚᱠᱟ ᱠᱚ ᱠᱟᱱᱟ? ᱛᱮᱞᱟ, ᱚ, ᱟ, ᱤ, ᱩ, ᱮ, ᱳ᱾ ᱠᱮᱪᱮᱫ ᱟᱲᱟᱝ ᱫᱚ ᱚᱠᱟ ᱠᱚᱠᱚ ᱢᱮᱛᱟᱜ ᱠᱟᱱᱟ? ᱛᱮᱞᱟ, ᱚᱛ, ᱚᱠ, ᱚᱝ, ᱚᱞ, ᱟᱠ, ᱟᱡ, ᱟᱢ, ᱟᱹᱣ, ᱤᱥ, ᱤᱦ, ᱤᱧ, ᱤᱨ, ᱩᱪ, ᱩᱫ, ᱩᱲ, ᱩᱭ, ᱮᱯ, ᱮᱰ, ᱮᱱ, ᱮᱲ, ᱳᱴ, ᱳᱵ, ᱳᱝ, ᱳᱦ᱾ ᱢᱩ ᱛᱮᱭᱟᱜ ᱟᱲᱟᱝ ᱫᱚ ᱚᱠᱟ ᱠᱚ ᱢᱮᱛᱟᱜ ᱠᱟᱱᱟ? ᱛᱮᱞᱟ, ᱚᱝ, ᱤᱧ, ᱩᱲ, ᱟᱢ, ᱳᱝ᱾ ᱦᱚᱴᱚᱜ ᱛᱮᱭᱟᱜ ᱟᱲᱟᱝ ᱫᱚ ᱚᱠᱟ ᱠᱚ ᱠᱟᱱᱟ? ᱛᱮᱞᱟ, ᱚ, ᱟ, ᱤᱦ, ᱳᱦ᱾ ᱟᱲᱟᱝ ᱥᱟᱬᱮᱥ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱯᱮᱭᱟ ᱦᱟᱹᱴᱤᱧ ᱨᱮ ᱦᱟᱹᱴᱤᱧ ᱟᱠᱟᱱᱟ᱾ ᱨᱟᱱᱟᱲᱟᱝ ᱟᱲᱟᱝ ᱥᱟᱬᱮᱥ ᱥᱮ ᱟᱨᱴᱤᱠᱩᱞᱮᱴᱚᱨᱤ ᱯᱷᱳᱱᱮᱴᱤᱠᱥ, ᱯᱟᱱᱟᱥᱱᱟᱣ ᱟᱲᱟᱝ ᱥᱟᱬᱮᱥ ᱥᱮ ᱮᱠᱩᱥᱴᱤᱠ ᱯᱷᱳᱱᱮᱴᱤᱠᱥ, ᱟᱱᱟᱡᱚᱢ ᱟᱲᱟᱝ ᱥᱟᱬᱮᱥ ᱥᱮ ᱚᱰᱤᱴᱚᱨᱤ ᱯᱷᱳᱱᱮᱴᱤᱠᱥ᱾ ᱟᱲᱟᱝ ᱥᱟᱯᱟᱵ ᱫᱚ ᱚᱠᱟ ᱠᱚ ᱠᱟᱱᱟ? ᱛᱮᱞᱟ, ᱰᱟᱴᱟ, ᱞᱩᱴᱤ, ᱠᱮᱣᱟ, ᱱᱟᱹᱰᱨᱤ, ᱢᱩ, ᱛᱟᱹᱨᱩ, ᱟᱞᱟᱝ ᱮᱢᱟᱱ᱾ ᱯᱷᱳᱱᱮᱴᱤᱠᱥ ᱟᱨ ᱯᱷᱳᱱᱳᱞᱚᱡᱤ ᱨᱮ ᱪᱮᱫ ᱛᱚᱯᱷᱟᱛ ᱢᱮᱱᱟᱜᱼᱟ? ᱛᱮᱞᱟ, ᱯᱷᱳᱱᱮᱴᱤᱠᱥ ᱨᱮᱫᱚ ᱟᱲᱟᱝ ᱨᱮᱭᱟᱜ ᱯᱟᱹᱱᱟᱹᱨᱥᱤ, ᱯᱟᱹᱨᱥᱤ ᱟᱲᱟᱝ, ᱟᱲᱟᱝ ᱚᱰᱚᱠ ᱦᱟᱹᱴᱤᱧ, ᱟᱲᱟᱝ ᱨᱮᱭᱟᱜ ᱦᱟᱹᱴᱤᱧ, ᱚᱱᱟ ᱨᱮᱭᱟᱜ ᱢᱩᱴᱷᱟᱹᱱ, ᱢᱤᱫ ᱦᱚᱲᱟᱜ ᱢᱚᱪᱟ ᱠᱷᱚᱱ ᱟᱲᱟᱝ ᱦᱮᱞᱠᱟᱣ ᱚᱰᱚᱠ ᱠᱟᱛᱮ ᱟᱨ ᱢᱤᱫ ᱦᱚᱲᱟᱜ ᱞᱩᱛᱩᱨ ᱨᱮ ᱥᱮᱴᱮᱨᱚᱜ ᱮᱢᱟᱱ ᱯᱟᱱᱟᱲᱦᱟᱣ ᱦᱩᱭᱩᱜᱼᱟ᱾ ᱚᱱᱟ ᱥᱟᱶᱛᱮ ᱡᱟᱦᱟᱸ ᱯᱟᱹᱨᱥᱤ ᱨᱮᱭᱟᱜ ᱜᱮ ᱟᱲᱟᱝ ᱟᱨ ᱚᱱᱟ ᱠᱚ ᱨᱮᱭᱟᱜ ᱦᱟᱹᱴᱤᱧ ᱠᱚᱦᱚᱸ ᱠᱚ ᱯᱟᱱᱟᱲᱦᱟᱣᱟ᱾ ᱯᱷᱳᱱᱳᱞᱚᱡᱤ ᱨᱮᱫᱚ ᱡᱟᱦᱟᱸ ᱯᱟᱹᱨᱥᱤ ᱨᱮᱭᱟᱜ ᱜᱮ ᱟᱲᱟᱝ ᱵᱚᱱᱫᱮᱡᱽ, ᱱᱟᱜᱟᱢ ᱟᱨ ᱵᱚᱱᱚᱫᱚᱞ ᱮᱢᱟᱱ ᱥᱟᱛᱟᱢ ᱠᱚ ᱯᱚᱯᱚᱲᱦᱚᱱ ᱦᱩᱭᱩᱜᱼᱟ᱾ ᱱᱚᱣᱟ ᱯᱚᱛᱚᱵ ᱨᱮᱫᱚ ᱵᱟᱱᱟᱨ ᱨᱮᱭᱟᱜ ᱥᱟᱛᱟᱢ ᱠᱚᱜᱮ ᱢᱮᱥᱟ ᱠᱟᱛᱮ ᱵᱚᱱ ᱯᱟᱱᱟᱲᱦᱟᱣᱟ᱾ ᱯᱷᱳᱱᱳᱞᱚᱡᱤ ᱫᱚ ᱟᱨ ᱪᱮᱫ ᱪᱮᱫ ᱧᱩᱛᱩᱢ ᱛᱮᱵᱚᱱ ᱵᱟᱲᱟᱭ ᱫᱟᱲᱮᱭᱟᱜ ᱠᱟᱱᱟ? ᱛᱮᱞᱟ, ᱯᱷᱳᱱᱮᱴᱤᱠᱥ᱾ ᱠᱮᱪᱮᱫ ᱟᱲᱟᱝ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱟᱲᱟᱝ ᱠᱚ ᱟᱞᱜᱟᱛᱮ ᱵᱟᱝ ᱵᱟᱰᱟᱭᱚᱜᱼᱟ, ᱢᱮᱛᱟᱜ ᱢᱮ ᱮᱴᱟᱜ ᱟᱲᱟᱝ ᱨᱮᱭᱟᱜ ᱜᱚᱲᱚ ᱦᱟᱛᱟᱣ ᱠᱟᱛᱮ ᱮᱱᱟᱝ ᱟᱲᱟᱝᱚᱜᱼᱟ, ᱚᱱᱟ ᱠᱚᱫᱚ ᱠᱮᱪᱮᱫ ᱟᱲᱟᱝ ᱠᱟᱱᱟ᱾ ᱥᱟᱱᱛᱟᱞᱤ ᱵᱷᱟᱥᱟ ᱵᱳᱭᱜᱟᱱᱤᱠ ᱚᱫᱽᱫᱷᱚᱭᱚᱱ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱰᱚᱠᱴᱚᱨ ᱠᱨᱤᱥᱱᱚ ᱪᱚᱱᱫᱨᱚ ᱴᱩᱰᱩ᱾ ᱯᱷᱳᱱᱳᱞᱚᱡᱤ ᱥᱟᱵᱟᱫ ᱨᱮᱭᱟᱜ ᱢᱟᱱᱮ ᱫᱚ ᱪᱮᱫ ᱠᱟᱱᱟ? ᱛᱮᱞᱟ, ᱟᱲᱟᱝ ᱥᱟᱬᱮᱥ᱾ ᱜᱟᱹᱦᱞᱟᱹ ᱛᱮᱭᱟᱜ ᱟᱲᱟᱝ ᱫᱚ ᱚᱠᱟ ᱠᱚ ᱠᱟᱱᱟ? ᱛᱮᱞᱟ, ᱚ, ᱟ, ᱤ, ᱩ, ᱮ, ᱳ᱾ ᱡᱟᱯᱟᱜ ᱟᱲᱟᱝ ᱪᱤᱠᱤ ᱫᱚ ᱚᱠᱟ ᱠᱚ ᱠᱟᱱᱟ? ᱛᱮᱞᱟ, ᱡᱟᱯᱟᱜ ᱪᱤᱠᱤ ᱫᱚ ᱢᱚᱬᱮ ᱞᱮᱠᱟᱱᱟ: ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱯᱷᱟᱨᱠᱟ ᱡᱟᱯᱟᱜ ᱪᱤᱠᱤ ᱵᱮᱣᱦᱟᱨ ᱠᱟᱛᱮ ᱢᱤᱫᱴᱟᱝ ᱥᱟᱵᱟᱫ ᱵᱮᱱᱟᱣ ᱢᱮ᱾ ᱛᱮᱞᱟ, ᱪᱩᱱᱩ ᱛᱮᱦᱮᱧ ᱚᱞᱚᱜ ᱵᱟᱝ ᱮ ᱥᱮᱱᱚᱜᱼᱟ᱾ ᱡᱟᱯᱟᱜ ᱪᱤᱠᱤ ᱠᱚ ᱤᱫᱤ ᱠᱟᱛᱮ ᱵᱤᱪᱷᱱᱟᱹᱣ ᱛᱮ ᱚᱞ ᱢᱮ᱾ ᱛᱮᱞᱟ, ᱨᱟᱦᱟ ᱟᱲᱟᱝ ᱪᱤᱠᱤ ᱟᱨ ᱠᱮᱪᱮᱫ ᱟᱲᱟᱝ ᱪᱤᱠᱤ ᱠᱚ ᱵᱮᱜᱚᱨ ᱟᱨᱦᱚᱸ ᱡᱟᱯᱟᱜ ᱪᱤᱠᱤ ᱠᱚ ᱢᱮᱱᱟᱜᱼᱟ᱾ ᱡᱟᱯᱟᱜ ᱪᱤᱠᱤ ᱠᱚᱫᱚ ᱮᱴᱟᱜ ᱪᱤᱠᱤ ᱨᱮ ᱡᱟᱯᱟᱜ ᱠᱟᱛᱮ ᱚᱱᱟ ᱪᱤᱠᱤ ᱨᱮᱭᱟᱜ ᱟᱲᱟᱝ ᱮ ᱟᱹᱨᱩᱭᱟ, ᱚᱱᱟ ᱜᱮ ᱡᱟᱯᱟᱜ ᱪᱤᱠᱤ ᱫᱚ᱾ ᱡᱟᱯᱟᱜ ᱪᱤᱠᱤ ᱫᱚ ᱜᱚᱜᱚᱲᱚ ᱪᱤᱠᱤ ᱦᱚᱸᱠᱚ ᱢᱮᱛᱟᱜᱼᱟ᱾ ᱚᱱᱟ ᱠᱚᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱢᱩ ᱴᱩᱰᱟᱹᱜ᱾ ᱢᱩ ᱴᱩᱰᱟᱹᱜ ᱫᱚ ᱨᱟᱦᱟ ᱟᱲᱟᱝ ᱪᱤᱠᱤ ᱠᱚᱨᱮ ᱡᱟᱯᱟᱜᱚᱜᱼᱟ ᱟᱨ ᱨᱟᱦᱟ ᱟᱲᱟᱝ ᱠᱚ ᱢᱩ ᱛᱮᱭ ᱟᱲᱟᱝ ᱚᱪᱚᱭᱟ᱾ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱫᱚ ᱨᱟᱦᱟ ᱟᱲᱟᱝ ᱪᱤᱠᱤ ᱠᱚᱨᱮ ᱡᱟᱯᱟᱜᱚᱜᱼᱟ, ᱚᱱᱟ ᱨᱟᱦᱟ ᱟᱲᱟᱝ ᱪᱤᱠᱤ ᱠᱚᱭ ᱜᱟᱹᱦᱞᱟᱹ ᱚᱪᱚᱭᱟ᱾ ᱱᱚᱣᱟ ᱫᱚ ᱟ ᱟᱨ ᱮ ᱨᱟᱦᱟ ᱟᱲᱟᱝ ᱪᱤᱠᱤ ᱨᱮᱜᱮ ᱵᱟᱹᱲᱛᱤ ᱠᱟᱨᱛᱮ ᱞᱟᱜᱟᱛᱚᱜᱼᱟ᱾ ᱨᱮᱞᱟ᱾ ᱨᱮᱞᱟ ᱫᱚ ᱨᱟᱦᱟ ᱟᱲᱟᱝ ᱠᱚᱨᱮ ᱛᱚᱸᱜᱮᱜᱼᱟ ᱟᱨ ᱨᱟᱦᱟ ᱠᱚᱭ ᱨᱮᱞᱟᱣ ᱚᱪᱚᱭᱟ᱾ ᱠᱟᱛᱷᱟᱭ ᱨᱟᱦᱟ ᱟᱲᱟᱝ ᱨᱮᱱᱟᱝ ᱨᱟᱦᱟ ᱛᱮᱫ ᱫᱚᱭ ᱡᱤᱞᱤᱧ ᱚᱪᱚᱭᱟ᱾ ᱯᱷᱟᱨᱠᱟ᱾ ᱡᱟᱯᱟᱜ ᱪᱤᱠᱤ ᱠᱚ ᱛᱟᱞᱟ ᱨᱮᱜᱮ ᱠᱟᱛᱷᱟ ᱱᱟᱥᱮ ᱯᱷᱟᱨᱟᱠ ᱚᱪᱚᱭ ᱨᱮ ᱞᱟᱜᱟᱛᱚᱜᱼᱟ᱾ ᱚᱦᱚᱫ᱾ ᱚᱦᱚᱫ ᱫᱚ ᱢᱚᱪᱟ ᱨᱮᱭᱟᱜ ᱦᱚᱭ ᱱᱟᱥᱮ ᱩᱥᱠᱟᱹᱣ ᱚᱰᱚᱠ ᱨᱮᱭᱟᱜ ᱜᱚᱜᱚᱲᱚ ᱪᱤᱠᱤ ᱠᱟᱱᱟ᱾ ᱱᱚᱣᱟ ᱫᱚ ᱚ ᱨᱮᱭᱟᱜ ᱱᱟᱥᱮ ᱛᱮ ᱛᱟᱹᱯᱩᱜ ᱟᱲᱟᱝ ᱚᱞ ᱠᱚᱨᱮ ᱡᱟᱯᱟᱜᱚᱜᱼᱟ᱾ ᱚᱱᱟ ᱱᱟᱥᱮ ᱩᱥᱠᱟᱹᱣ ᱦᱚᱭ ᱫᱟᱲᱮᱛᱮ ᱛᱟᱹᱯᱩᱜ ᱟᱲᱟᱝ ᱠᱚᱭ ᱯᱟᱲᱦᱟᱲ ᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱚᱪᱚᱭᱟ᱾ ᱠᱮᱪᱮᱫ ᱟᱲᱟᱝ ᱪᱤᱠᱤ ᱨᱮᱭᱟᱜ ᱦᱟᱹᱴᱤᱧ ᱠᱚ ᱵᱤᱪᱷᱱᱟᱹᱣ ᱛᱮ ᱚᱞ ᱢᱮ᱾ ᱛᱮᱞᱟ, ᱠᱮᱪᱮᱫ ᱟᱲᱟᱝ ᱪᱤᱠᱤ ᱫᱚ ᱯᱩᱱ ᱦᱟᱹᱴᱤᱧ ᱛᱮ ᱦᱟᱹᱴᱤᱧ ᱟᱠᱟᱱᱟ: ᱯᱟᱲᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱡᱮᱛᱞᱮᱫ ᱠᱮᱪᱮᱫ ᱟᱲᱟᱝ᱾ ᱯᱟᱲᱦᱟᱲ ᱠᱮᱪᱮᱫ ᱟᱲᱟᱝ᱾ ᱡᱟᱦᱟᱸ ᱪᱤᱠᱤ ᱠᱚ ᱟᱲᱟᱝᱚᱜ ᱡᱚᱠᱷᱮᱡ ᱢᱚᱪᱟ ᱨᱮᱭᱟᱜ ᱦᱟᱣᱮᱫ ᱦᱚᱭ ᱢᱚᱪᱟ ᱵᱷᱤᱛᱨᱤ ᱚᱠᱟ ᱨᱮᱦᱚᱸ ᱵᱟᱝ ᱛᱟᱹᱯᱩᱜ ᱛᱟᱦᱮᱸ ᱠᱟᱛᱮ ᱯᱩᱥᱴᱟᱹᱣ ᱥᱟᱹᱦᱤ ᱟᱲᱟᱝᱚᱜᱼᱟ, ᱚᱱᱮ ᱚᱱᱠᱟᱱ ᱪᱤᱠᱤ ᱠᱚᱜᱮ ᱯᱟᱲᱦᱟᱲ ᱠᱮᱪᱮᱫ ᱟᱲᱟᱝ ᱵᱚᱱ ᱢᱮᱛᱟᱜᱼᱟ, ᱡᱮᱞᱮᱠᱟ ᱚᱛ, ᱟᱠ, ᱤᱥ, ᱩᱪ, ᱮᱯ, ᱳᱴ᱾ ᱛᱟᱹᱯᱩᱜ ᱠᱮᱪᱮᱫ ᱟᱲᱟᱝ᱾ ᱡᱟᱦᱟᱸ ᱪᱤᱠᱤ ᱠᱚ ᱟᱲᱟᱝᱚᱜ ᱡᱚᱠᱷᱮᱡ ᱢᱚᱪᱟ ᱨᱮᱭᱟᱜ ᱦᱟᱣᱮᱫ ᱦᱚᱭ ᱢᱚᱪᱟ ᱵᱷᱤᱛᱨᱤ ᱨᱮ ᱱᱟᱥᱮ ᱛᱟᱹᱯᱩᱜ ᱛᱟᱦᱮᱸ ᱠᱟᱛᱮ ᱟᱲᱟᱝᱚᱜᱼᱟ, ᱚᱱᱮ ᱚᱱᱠᱟᱱ ᱪᱤᱠᱤ ᱠᱚᱜᱮ ᱛᱟᱹᱯᱩᱜ ᱠᱮᱪᱮᱫ ᱟᱲᱟᱝ ᱵᱚᱱ ᱢᱮᱛᱟᱜᱼᱟ, ᱡᱮᱞᱮᱠᱟ ᱚᱠ, ᱟᱡ, ᱤᱦ, ᱮᱰ, ᱳᱵ᱾ ᱨᱟᱲᱟᱝ ᱠᱮᱪᱮᱫ ᱟᱲᱟᱝ᱾ ᱡᱟᱦᱟᱸ ᱪᱤᱠᱤ ᱠᱚ ᱟᱲᱟᱝᱚᱜ ᱡᱚᱠᱷᱮᱡ ᱢᱚᱪᱟ ᱨᱮᱭᱟᱜ ᱦᱟᱣᱮᱫ ᱦᱚᱭ ᱢᱩ ᱥᱮᱫ ᱛᱮ ᱚᱰᱚᱠᱚᱜ ᱛᱮ ᱢᱩ ᱨᱟᱦᱟ ᱛᱮ ᱟᱲᱟᱝᱚᱜᱼᱟ, ᱚᱱᱮ ᱚᱱᱠᱟᱱ ᱪᱤᱠᱤ ᱠᱚᱜᱮ ᱨᱟᱲᱟᱝ ᱠᱮᱪᱮᱫ ᱟᱲᱟᱝ ᱵᱚᱱ ᱢᱮᱛᱟᱜᱼᱟ, ᱡᱮᱞᱮᱠᱟ ᱚᱝ, ᱟᱢ, ᱤᱧ, ᱩᱲ, ᱮᱱ, ᱳᱝ᱾ ᱡᱮᱛᱞᱮᱫ ᱠᱮᱪᱮᱫ ᱟᱲᱟᱝ᱾ ᱡᱟᱦᱟᱸ ᱪᱤᱠᱤ ᱠᱚ ᱨᱟᱲᱟᱝ ᱠᱮᱪᱮᱫ ᱟᱲᱟᱝ ᱮᱛᱚᱢ ᱠᱟᱛᱮ ᱮᱴᱟᱜ ᱪᱤᱠᱤ ᱠᱚᱨᱮ ᱡᱮᱞᱮᱫᱚᱜᱼᱟ, ᱚᱱᱮ ᱚᱱᱠᱟᱱ ᱪᱤᱠᱤ ᱠᱚᱜᱮ ᱡᱮᱛᱞᱮᱫ ᱠᱮᱪᱮᱫ ᱟᱲᱟᱝ ᱵᱚᱱ ᱢᱮᱛᱟᱜᱼᱟ, ᱡᱮᱞᱮᱠᱟ ᱚᱞ, ᱟᱹᱣ, ᱤᱨ, ᱩᱭ, ᱮᱲ, ᱳᱦ᱾ ᱟᱲᱟᱝ ᱥᱟᱬᱮᱥ ᱨᱮᱭᱟᱜ ᱵᱟᱨᱭᱟ ᱞᱟᱹᱠᱛᱤ ᱚᱞ ᱢᱮ᱾ ᱛᱮᱞᱟ, ᱟᱵᱚ ᱡᱟᱦᱟᱸ ᱠᱚᱵᱚᱱ ᱯᱟᱲᱦᱟᱣ, ᱡᱚᱛᱚᱣᱟᱜ ᱨᱮᱭᱟᱜ ᱜᱮ ᱞᱟᱹᱠᱛᱤ ᱫᱚ ᱢᱮᱱᱟᱜ ᱟᱠᱟᱫ ᱜᱮᱭᱟ᱾ ᱚᱱᱠᱟᱜᱮ ᱟᱲᱟᱝ ᱥᱟᱬᱮᱥ ᱯᱟᱱᱟᱲᱦᱟᱣ ᱠᱟᱛᱮ ᱪᱮᱫ ᱞᱟᱵᱷ ᱵᱚᱱ ᱧᱟᱢᱟ, ᱚᱱᱟ ᱠᱚᱫᱚ ᱞᱟᱛᱟᱨ ᱨᱮ ᱚᱞ ᱮᱱᱟ᱾ ᱢᱤᱫ ᱫᱚ ᱮᱴᱟᱜ ᱯᱟᱹᱨᱥᱤ ᱪᱮᱫᱚᱜ ᱨᱮ ᱜᱚᱲᱚ ᱧᱟᱢᱚᱜᱼᱟ᱾ ᱡᱟᱦᱟᱸ ᱯᱟᱹᱨᱥᱤ ᱠᱚ ᱛᱩᱞᱩᱡ ᱱᱟᱥᱮ ᱦᱚᱸ ᱵᱟᱵᱚᱱ ᱩᱯᱨᱩᱢ ᱟᱠᱟᱱᱟ, ᱚᱱᱠᱟᱱ ᱯᱟᱹᱨᱥᱤ ᱪᱮᱫᱚᱜ ᱨᱮ ᱟᱲᱟᱝ ᱥᱟᱬᱮᱥ ᱛᱮ ᱜᱚᱲᱚ ᱧᱟᱢᱚᱜᱼᱟ᱾ ᱟᱲᱟᱝ ᱥᱟᱬᱮᱥ ᱫᱚ ᱚᱱᱟ ᱯᱟᱹᱨᱥᱤ ᱨᱮᱭᱟᱜ ᱟᱲᱟᱝ ᱠᱚ ᱛᱩᱞᱩᱡ ᱵᱷᱟᱹᱜᱤ ᱥᱟᱺᱦᱤᱡ ᱮ ᱩᱯᱨᱩᱢ ᱵᱚᱱᱟ᱾ ᱢᱮᱛᱟᱜ ᱢᱮ, ᱚᱱᱟ ᱯᱟᱹᱨᱥᱤ ᱨᱮᱭᱟᱜ ᱟᱲᱟᱝ ᱠᱚ ᱚᱠᱟ ᱞᱮᱠᱟᱨᱮ ᱯᱩᱥᱴᱟᱹᱣ ᱟᱨ ᱴᱷᱟᱹᱣᱠᱟᱹ ᱥᱟᱺᱦᱤᱡ ᱟᱲᱟᱝᱚᱜᱼᱟ, ᱚᱱᱟ ᱠᱚ ᱪᱮᱫᱚᱜ ᱜᱟᱱᱚᱜᱼᱟ᱾ ᱚᱱᱟ ᱠᱚ ᱪᱮᱫ ᱠᱟᱛᱮ ᱱᱟᱥᱮ ᱞᱟᱠᱪᱟᱨ ᱞᱮᱠᱷᱟᱱ ᱜᱮ ᱪᱮᱫᱚᱜᱼᱟ᱾ ᱡᱟᱱᱟᱢ ᱯᱟᱹᱨᱥᱤ ᱨᱮᱭᱟᱜ ᱵᱤᱥᱞᱮᱥᱚᱱ᱾ ᱢᱟᱹᱱᱢᱤ ᱫᱚ ᱟᱠᱚᱣᱟᱜ ᱡᱟᱱᱟᱢ ᱟᱲᱟᱝ ᱦᱚᱸ ᱟᱸᱡᱚᱢ ᱟᱸᱡᱚᱢ ᱛᱮᱜᱮ ᱠᱚ ᱪᱮᱫᱟ᱾ ᱚᱱᱟ ᱫᱚ ᱩᱢᱩᱞ ᱯᱟᱸᱡᱟ ᱠᱚ ᱢᱮᱛᱟᱜ ᱠᱟᱱᱟ᱾ ᱡᱟᱱᱟᱢ ᱟᱲᱟᱝ ᱠᱟᱱ ᱨᱮᱦᱚᱸ ᱩᱨᱩᱱ ᱯᱩᱨᱩᱱ ᱟᱨ ᱥᱤᱵᱤᱞ ᱨᱚᱲᱚᱜ ᱜᱮᱭᱟ ᱠᱟᱛᱷᱟ ᱫᱚ ᱵᱟᱝ ᱠᱟᱱᱟ᱾ ᱚᱱᱟᱛᱮ ᱟᱲᱟᱝ ᱥᱟᱬᱮᱥ ᱨᱮᱭᱟᱜ ᱜᱚᱲᱚᱛᱮ ᱟᱯᱱᱟᱨᱟᱜ ᱡᱟᱱᱟᱢ ᱯᱟᱹᱨᱥᱤ ᱦᱚᱸ ᱯᱩᱥᱴᱟᱹᱣ ᱟᱨ ᱥᱤᱵᱤᱞ ᱨᱚᱲᱮ ᱪᱮᱫ ᱫᱟᱲᱮᱭᱟᱵᱚᱱᱟ᱾ ᱪᱤᱠᱤ ᱪᱤᱯᱤᱠᱤᱡ ᱥᱮ ᱢᱮᱴᱟᱛᱷᱮᱥᱤᱥ ᱫᱚ ᱚᱠᱟ ᱠᱚ ᱢᱮᱛᱟᱜ ᱠᱟᱱᱟ? ᱚᱞ ᱢᱮ᱾ ᱛᱮᱞᱟ, ᱢᱤᱫᱴᱟᱝ ᱟᱹᱲᱟᱹ ᱨᱮ ᱡᱩᱫᱤ ᱵᱟᱨᱭᱟ ᱟᱲᱟᱝ ᱴᱷᱟᱶ ᱠᱤᱱ ᱵᱚᱯᱚᱫᱚᱞᱚᱜᱼᱟ, ᱮᱱᱠᱷᱟᱱ ᱚᱱᱟ ᱫᱚ ᱪᱤᱠᱤ ᱪᱤᱯᱤᱠᱤᱡ ᱥᱮ ᱟᱲᱟᱝ ᱪᱤᱯᱤᱠᱤᱡ ᱠᱚ ᱢᱮᱛᱟᱜᱼᱟ᱾ ᱡᱮᱞᱮᱠᱟ, ᱥᱚᱦᱚᱨᱟᱭ ᱠᱷᱚᱱ ᱥᱚᱨᱦᱟᱭ, ᱯᱟᱣᱨᱟ ᱠᱷᱚᱱ ᱯᱟᱨᱣᱟ᱾ ᱯᱟᱹᱨᱥᱤ ᱥᱟᱬᱮᱥ ᱨᱮᱭᱟᱜ ᱦᱟᱹᱴᱤᱧ ᱠᱚ ᱚᱞ ᱢᱮ᱾ ᱛᱮᱞᱟ, ᱟᱲᱟᱝ ᱥᱟᱬᱮᱥ ᱥᱮ ᱯᱷᱚᱱᱳᱞᱚᱡᱤ, ᱢᱩᱴᱷᱟᱹᱱ ᱥᱟᱬᱮᱥ ᱥᱮ ᱢᱚᱨᱯᱷᱳᱞᱚᱡᱤ, ᱟᱹᱭᱟᱹᱛ ᱥᱟᱬᱮᱥ ᱥᱮ ᱥᱤᱱᱴᱮᱠᱥ, ᱢᱮᱱᱮᱛ ᱥᱟᱬᱮᱥ ᱥᱮ ᱥᱮᱢᱟᱱᱴᱤᱠᱥ᱾ ᱟᱲᱟᱝ ᱥᱟᱬᱮᱥ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱥᱟᱬᱮᱥ ᱨᱮ ᱟᱲᱟᱝ ᱨᱮᱭᱟᱜ ᱯᱟᱱᱟᱲᱦᱟᱣ ᱦᱩᱭᱩᱜᱼᱟ, ᱚᱱᱟ ᱫᱚ ᱟᱲᱟᱝ ᱥᱟᱬᱮᱥ ᱠᱚ ᱢᱮᱛᱟᱜᱼᱟ᱾ ᱟᱲᱟᱝ ᱩᱪᱨᱟᱹᱣ ᱴᱷᱟᱶ ᱠᱚᱫᱚ ᱚᱠᱟ ᱠᱚ ᱠᱟᱱᱟ? ᱛᱮᱞᱟ, ᱪᱮᱛᱟᱱ ᱰᱟᱴᱟ, ᱞᱟᱛᱟᱨ ᱰᱟᱴᱟ, ᱪᱮᱛᱟᱱ ᱞᱩᱴᱤ, ᱞᱟᱛᱟᱨ ᱞᱩᱴᱤ, ᱱᱟᱹᱰᱨᱤ, ᱢᱩ ᱵᱷᱩᱜᱟᱹᱜ, ᱠᱮᱴᱮᱡ ᱛᱟᱹᱨᱩ, ᱞᱟᱹᱵᱤᱫ ᱛᱟᱹᱨᱩ, ᱥᱟᱦᱮᱫ ᱦᱚᱨ, ᱥᱟᱢᱟᱝ ᱟᱞᱟᱝ, ᱛᱟᱞᱟ ᱟᱞᱟᱝ ᱟᱨ ᱛᱟᱭᱚᱢ ᱟᱞᱟᱝ ᱮᱢᱟᱱ᱾ ᱟᱹᱲᱟᱹ ᱫᱚ ᱚᱠᱟ ᱠᱚ ᱢᱮᱛᱟᱜ ᱠᱟᱱᱟ? ᱚᱞ ᱢᱮ᱾ ᱛᱮᱞᱟ, ᱢᱤᱢᱤᱫᱴᱟᱝ ᱡᱟᱭ ᱡᱤᱱᱤᱥ, ᱥᱟᱰᱮ, ᱠᱟᱹᱢᱤ ᱵᱟᱝᱠᱷᱟᱱ ᱟᱹᱭᱟᱹ ᱮᱢᱟᱱ ᱠᱚ ᱨᱮᱭᱟᱜ ᱧᱩᱛᱩᱢ ᱨᱚᱲ ᱜᱮ ᱟᱹᱲᱟᱹ ᱥᱮ ᱥᱚᱵᱫᱚ ᱵᱚᱱ ᱢᱮᱛᱟᱜ ᱠᱟᱱᱟ, ᱡᱮᱞᱮᱠᱟ ᱫᱟᱜ, ᱫᱟᱠᱟ, ᱫᱟᱞ, ᱩᱛᱩ ᱮᱢᱟᱱ ᱮᱢᱟᱱ᱾ ᱯᱷᱚᱱᱳᱞᱚᱡᱤ ᱨᱮᱭᱟᱜ ᱥᱟᱱᱛᱟᱞᱤ ᱥᱟᱵᱟᱫ ᱫᱚ ᱪᱮᱫ ᱠᱟᱱᱟ? ᱛᱮᱞᱟ, ᱟᱲᱟᱝ ᱥᱟᱬᱮᱥ᱾ ᱥᱟᱱᱛᱟᱞᱤ ᱨᱮ ᱛᱤᱱᱟᱹᱜ ᱠᱮᱪᱮᱫ ᱟᱲᱟᱝ ᱢᱮᱱᱟᱜᱼᱟ? ᱛᱮᱞᱟ, 24 ᱜᱚᱴᱟᱝ᱾ ᱟᱲᱟᱝ ᱥᱟᱬᱮᱥ ᱨᱮᱭᱟᱜ ᱦᱚᱲᱢᱚ ᱦᱟᱹᱴᱤᱧ ᱠᱚ ᱯᱟᱥᱱᱟᱣ ᱛᱮ ᱚᱞ ᱢᱮ᱾ ᱛᱮᱞᱟ, ᱟᱲᱟᱝ ᱨᱮᱭᱟᱜ ᱯᱷᱮᱰᱟᱛ ᱫᱚ ᱨᱟᱲᱟᱝ ᱯᱟᱥᱱᱟᱣ ᱟᱨ ᱟᱸᱡᱚᱢᱚᱜ ᱠᱟᱱᱟ᱾ ᱚᱱᱟ ᱞᱮᱠᱟᱛᱮ ᱟᱲᱟᱝ ᱥᱟᱬᱮᱥ ᱨᱮᱭᱟᱜ ᱫᱚ ᱯᱮᱭᱟ ᱦᱚᱲᱢᱚ ᱦᱟᱹᱴᱤᱧ ᱢᱮᱱᱟᱜᱼᱟ᱾ ᱨᱟᱱᱟᱲᱟᱝ ᱟᱲᱟᱝ ᱥᱟᱬᱮᱥ ᱥᱮ ᱟᱨᱴᱤᱠᱩᱞᱮᱴᱚᱨᱤ ᱯᱷᱚᱱᱮᱴᱤᱠᱥ᱾ ᱱᱚᱣᱟ ᱨᱮᱫᱚ ᱨᱟᱲᱟᱝ ᱟᱨ ᱚᱱᱟ ᱛᱩᱞᱩᱡᱟᱜ ᱦᱚᱲᱢᱚ ᱦᱤᱸᱥ ᱵᱟᱵᱚᱛ ᱠᱚ ᱯᱟᱱᱟᱲᱦᱟᱣᱟ᱾ ᱟᱲᱟᱝ ᱠᱚᱫᱚ ᱨᱚᱲ ᱡᱚᱱᱛᱨᱚ ᱠᱷᱚᱱ ᱚᱰᱚᱠᱚᱜᱼᱟ᱾ ᱱᱚᱣᱟ ᱡᱚᱱᱛᱨᱚ ᱫᱚ ᱨᱟᱲᱟᱝ ᱚᱵᱚᱭᱚᱵ ᱥᱮ ᱵᱷᱳᱠᱟᱞ ᱚᱨᱜᱟᱱ ᱦᱚᱸᱠᱚ ᱢᱮᱛᱟᱜᱼᱟ᱾ ᱱᱚᱣᱟ ᱚᱵᱚᱭᱚᱵ ᱠᱚᱫᱚ ᱦᱩᱭᱩᱜ ᱠᱟᱱᱟ ᱰᱟᱴᱟ, ᱞᱩᱴᱤ, ᱠᱮᱣᱟ, ᱱᱟᱹᱰᱨᱤ, ᱢᱩ, ᱛᱟᱹᱨᱩ, ᱟᱞᱟᱝ ᱮᱢᱟᱱ᱾ ᱱᱚᱣᱟ ᱠᱚᱦᱚᱸ ᱟᱨᱦᱚᱸ ᱯᱩᱥᱴᱟᱹᱣ ᱥᱟᱺᱦᱤᱡ ᱨᱚᱲ ᱞᱮᱠᱷᱟᱱ ᱱᱚᱝᱠᱟ ᱦᱚᱸ ᱢᱮᱱ ᱜᱟᱱᱚᱜᱼᱟ᱾ ᱪᱮᱛᱟᱱ ᱰᱟᱴᱟ, ᱞᱟᱛᱟᱨ ᱰᱟᱴᱟ, ᱪᱮᱛᱟᱱ ᱞᱩᱴᱤ, ᱞᱟᱛᱟᱨ ᱞᱩᱴᱤ, ᱱᱟᱹᱰᱨᱤ, ᱢᱩ ᱵᱷᱩᱜᱟᱹᱜ, ᱠᱮᱴᱮᱡ ᱛᱟᱹᱨᱩ, ᱞᱟᱹᱵᱤᱫ ᱛᱟᱹᱨᱩ, ᱥᱟᱦᱮᱫ ᱦᱚᱨ, ᱥᱟᱢᱟᱝ ᱟᱞᱟᱝ, ᱛᱟᱞᱟ ᱟᱞᱟᱝ ᱟᱨ ᱛᱟᱭᱚᱢ ᱟᱞᱟᱝ ᱮᱢᱟᱱ᱾ ᱨᱟᱱᱟᱲᱟᱝ ᱚᱵᱚᱭᱚᱵ ᱠᱚᱦᱚᱸ ᱵᱟᱨ ᱦᱤᱸᱥ ᱨᱮ ᱦᱟᱹᱴᱤᱧ ᱟᱠᱟᱱᱟ, ᱞᱟᱲᱟᱜ ᱞᱮᱠᱟᱱᱟᱜ ᱚᱵᱚᱭᱚᱵ ᱟᱨ ᱵᱟᱝ ᱞᱟᱲᱟᱜ ᱞᱮᱠᱟᱱᱟᱜ ᱚᱵᱚᱭᱚᱵ᱾ ᱞᱟᱲᱟᱜ ᱞᱮᱠᱟᱱᱟᱜ ᱚᱵᱚᱭᱚᱵ᱾ ᱡᱟᱦᱟᱸ ᱚᱵᱚᱭᱚᱵ ᱠᱚ ᱞᱟᱲᱟᱣ ᱞᱮᱱ ᱮᱱᱟᱝ ᱜᱮ ᱢᱚᱪᱟ ᱠᱷᱚᱱ ᱟᱲᱟᱝ ᱚᱰᱚᱠᱚᱜᱼᱟ, ᱚᱱᱟ ᱠᱚᱫᱚ ᱞᱟᱲᱟᱜ ᱞᱮᱠᱟᱱᱟᱜ ᱦᱚᱲᱢᱚ ᱦᱤᱸᱥ ᱥᱮ ᱟᱨᱴᱤᱠᱩᱞᱮᱴᱚᱨᱤ ᱠᱚ ᱢᱮᱛᱟᱜ ᱠᱟᱱᱟ᱾ ᱱᱚᱣᱟ ᱚᱵᱚᱭᱚᱵ ᱠᱚᱫᱚ ᱪᱮᱛᱟᱱ ᱞᱟᱛᱟᱨ ᱞᱟᱲᱟᱜᱼᱟ᱾ ᱚᱱᱟ ᱠᱚᱫᱚ ᱦᱩᱭᱩᱜ ᱠᱟᱱᱟ ᱞᱟᱛᱟᱨ ᱞᱩᱴᱤ, ᱞᱟᱛᱟᱨ ᱰᱟᱴᱟ, ᱠᱮᱣᱟ ᱥᱟᱶᱛᱮ ᱟᱞᱟᱝ ᱮᱢᱟᱱ ᱠᱚ᱾ ᱵᱟᱝ ᱞᱟᱲᱟᱜ ᱞᱮᱠᱟᱱᱟᱜ ᱚᱵᱚᱭᱚᱵ᱾ ᱨᱚᱲ ᱡᱚᱠᱷᱮᱡ ᱡᱟᱦᱟᱸ ᱠᱚ ᱵᱟᱝ ᱞᱟᱲᱟᱜᱼᱟ, ᱢᱮᱱᱠᱷᱟᱱ ᱜᱚᱜᱚᱲᱚᱭ ᱮᱢᱚᱜᱼᱟ, ᱚᱱᱠᱟᱱᱟᱜ ᱚᱵᱚᱭᱚᱵ ᱠᱚᱫᱚ ᱵᱟᱝ ᱞᱟᱲᱟᱜ ᱞᱮᱠᱟᱱᱟᱜ ᱚᱵᱚᱭᱚᱵ ᱠᱚ ᱢᱮᱛᱟᱜ ᱠᱟᱱᱟ᱾ ᱚᱱᱟ ᱚᱵᱚᱭᱚᱵ ᱠᱚᱫᱚ ᱦᱩᱭᱩᱜ ᱠᱟᱱᱟ ᱪᱮᱛᱟᱱ ᱞᱩᱴᱤ, ᱪᱮᱛᱟᱱ ᱰᱟᱴᱟ ᱟᱨ ᱛᱟᱹᱨᱩ ᱮᱢᱟᱱ ᱠᱚ᱾ ᱵᱟᱨᱭᱟ, ᱯᱟᱱᱟᱥᱱᱟᱣ ᱟᱲᱟᱝ ᱥᱟᱬᱮᱥ ᱥᱮ ᱮᱠᱩᱭᱮᱥᱴᱤᱠ ᱯᱷᱚᱱᱮᱴᱤᱠᱥ᱾ ᱱᱚᱣᱟ ᱟᱲᱟᱝ ᱥᱟᱬᱮᱥ ᱨᱮᱫᱚ ᱢᱚᱪᱟ ᱨᱮᱭᱟᱜ ᱟᱲᱟᱝ ᱪᱮᱫ ᱞᱮᱠᱟ ᱦᱮᱞᱠᱟᱣ ᱠᱟᱛᱮ ᱟᱸᱡᱚᱢᱤᱡᱟᱜ ᱞᱩᱛᱩᱨ ᱨᱮ ᱛᱟᱹᱠᱤᱡᱚᱜᱼᱟ, ᱚᱱᱟ ᱯᱟᱱᱟᱲᱦᱟᱣ ᱦᱩᱭᱩᱜᱼᱟ᱾ ᱞᱟᱡ ᱵᱷᱤᱛᱤᱨ ᱠᱷᱚᱱ ᱦᱚᱭ ᱨᱚᱲ ᱡᱚᱱᱛᱨᱚ ᱠᱚᱨᱮ ᱛᱟᱯᱟᱠᱤᱡ ᱟᱛᱮ ᱚᱰᱚᱠ ᱛᱮ ᱟᱲᱟᱝ ᱵᱮᱱᱟᱣ ᱠᱟᱛᱮ ᱦᱮᱞᱠᱟᱣ ᱠᱟᱛᱮ ᱟᱸᱡᱚᱢᱤᱡᱟᱜ ᱞᱩᱛᱩᱨ ᱨᱮ ᱛᱟᱹᱠᱤᱡ ᱠᱟᱛᱮ ᱛᱟᱨᱠᱚᱭᱟ᱾ ᱚᱱᱟ ᱛᱟᱨᱠᱚ ᱛᱮᱜᱮ ᱩᱱᱤ ᱫᱚ ᱚᱱᱟ ᱟᱲᱟᱝ ᱮ ᱟᱸᱡᱚᱢᱟ᱾ ᱱᱚᱣᱟ ᱟᱲᱟᱝ ᱫᱚ 1100 ᱠᱷᱚᱱ 1200 ᱯᱷᱤᱴ ᱯᱟᱨ ᱥᱮᱠᱮᱱᱰ ᱛᱟᱹᱯᱤᱥ ᱛᱮ ᱥᱮᱱᱚᱜᱼᱟ᱾ ᱡᱟᱦᱟᱸ ᱛᱤᱱᱟᱹᱜ ᱥᱟᱺᱜᱤᱧ ᱤᱫᱤᱜᱼᱟ, ᱚᱱᱟ ᱨᱮᱭᱟᱜ ᱛᱟᱹᱯᱤᱥ ᱫᱚ ᱩᱱᱟᱹᱜ ᱜᱮ ᱠᱚᱢ ᱤᱫᱤᱜᱼᱟ᱾ ᱚᱱᱟᱛᱮ ᱥᱟᱺᱜᱤᱧ ᱨᱮᱱ ᱫᱚ ᱵᱟᱹᱭ ᱵᱟᱹᱭ ᱠᱚ ᱟᱸᱡᱚᱢᱟ᱾ ᱯᱮ ᱨᱮᱭᱟᱜ ᱫᱚ ᱟᱱᱟᱡᱚᱢ ᱟᱲᱟᱝ ᱥᱟᱬᱮᱥ ᱥᱮ ᱚᱰᱤᱴᱚᱨᱤ ᱯᱷᱚᱱᱮᱴᱤᱠᱥ᱾ ᱱᱚᱣᱟ ᱟᱲᱟᱝ ᱥᱟᱬᱮᱥ ᱨᱮᱫᱚ ᱚᱠᱟ ᱞᱮᱠᱟᱛᱮ ᱵᱚᱱ ᱟᱸᱡᱚᱢᱟ, ᱚᱱᱟ ᱵᱟᱵᱚᱛ ᱯᱟᱱᱟᱲᱦᱟᱣ ᱦᱩᱭᱩᱜᱼᱟ᱾ ᱯᱷᱚᱱᱳᱞᱚᱡᱤ ᱫᱚ ᱦᱤᱱᱫᱤ ᱛᱮᱫᱚ ᱪᱮᱫ ᱠᱚ ᱢᱮᱛᱟᱜ ᱠᱟᱱᱟ? ᱛᱮᱞᱟ, ᱫᱷᱚᱱᱤ ᱵᱤᱜᱽᱜᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾